ᱵᱤᱥᱟᱠᱷᱟᱯᱟᱴᱱᱟᱢ ᱨᱮᱞ ᱥᱴᱮᱥᱚᱱ ᱠᱷᱚᱱᱟᱜ ᱵᱟᱦᱨᱮ ᱚᱰᱚᱠ ᱠᱟᱛᱮ, ᱚᱴᱳ ᱥᱟᱵ ᱠᱟᱛᱮ, ᱥᱮᱛᱟᱜ ᱥᱮᱛᱟᱜ ᱦᱟᱹᱠᱩ ᱢᱟᱨᱠᱮᱴ ᱛᱮᱞᱮ ᱪᱟᱞᱟᱜᱼᱟ᱾ ᱛᱚ, ᱱᱚᱜᱼᱚᱭ ᱧᱮᱞ ᱧᱟᱢᱮᱫ ᱛᱟᱯᱮ, ᱵᱮᱲᱟ ᱦᱚᱸᱭ ᱨᱟᱠᱟᱵ ᱟᱠᱟᱱᱟᱭ᱾ ᱢᱟᱛᱨᱚ ᱵᱮᱲᱟ ᱨᱟᱠᱟᱵ ᱠᱟᱛᱮ 1 ᱜᱷᱚᱱᱴᱟ ᱦᱩᱭᱩᱜ ᱠᱟᱱᱟ᱾ ᱥᱮᱛᱟᱜ ᱥᱮᱛᱟᱜ ᱛᱤᱱ ᱢᱟᱨᱟᱝ ᱦᱟᱹᱠᱩ ᱢᱟᱨᱠᱮᱴ, ᱢᱟᱱᱮ ᱦᱟᱹᱠᱩ ᱵᱟᱡᱟᱨ ᱢᱮᱱᱟᱜᱼᱟ ᱫᱚᱨᱭᱟ ᱫᱷᱟᱨᱮ ᱨᱮ, ᱚᱱᱟ ᱵᱟᱡᱟᱨ ᱛᱮᱜᱮ ᱛᱮᱦᱮᱧ ᱫᱚᱧ ᱤᱫᱤ ᱵᱚᱱᱟ᱾ ᱱᱚᱜᱼᱚᱭ ᱧᱮᱞ ᱧᱟᱢᱮᱫ ᱛᱟᱯᱮ, ᱦᱚᱸᱜᱼᱚᱱᱟ ᱦᱚᱨ ᱛᱮᱜᱮ ᱪᱟᱞᱟᱣ ᱦᱩᱭᱩᱜᱼᱟ᱾ ᱢᱤᱱᱤᱢᱟᱢ 5 ᱢᱤᱱᱤᱴ ᱥᱚᱢᱚᱭ ᱞᱟᱜᱟᱜᱼᱟ ᱦᱟᱹᱠᱩ ᱵᱟᱡᱟᱨ ᱛᱮ᱾ ᱥᱮᱥ ᱢᱮᱥ ᱱᱚᱜᱼᱚᱭ ᱧᱮᱞ ᱯᱮ, ᱦᱟᱹᱠᱩ ᱵᱟᱡᱟᱨ ᱛᱮᱞᱮ ᱵᱚᱞᱚᱭᱮᱱᱟ᱾ ᱵᱷᱤᱛᱤᱨ ᱯᱟᱦᱴᱟ ᱤᱫᱤ ᱠᱟᱛᱮᱧ ᱫᱮᱠᱷᱟᱣ ᱟᱵᱚᱱᱟ, ᱚᱠᱟ ᱞᱮᱠᱟᱱ ᱦᱟᱹᱠᱩ ᱵᱟᱡᱟᱨ ᱢᱮᱱᱟᱜᱼᱟ, ᱛᱤᱱ ᱢᱟᱨᱟᱝ, ᱪᱮᱫ ᱞᱮᱠᱟᱱ ᱦᱟᱹᱠᱩ ᱠᱚ, ᱥᱟᱱᱟᱢᱟᱜ ᱤᱧ ᱫᱮᱠᱷᱟᱣ ᱟᱵᱚᱱᱟ᱾ ᱱᱚᱜᱼᱚ ᱱᱚᱰᱮ ᱧᱮᱞ ᱠᱚᱯᱮ, ᱚᱠᱟ ᱞᱮᱠᱟ ᱥᱩᱠᱟᱹ ᱠᱚ ᱛᱟᱥᱮ ᱟᱠᱟᱫ ᱠᱚᱣᱟ ᱠᱚ, ᱧᱮᱞ ᱠᱚᱯᱮ᱾ ᱦᱟᱹᱠᱩ ᱠᱚ ᱨᱚᱦᱚᱲᱮᱫ ᱠᱚᱣᱟ ᱮᱠᱫᱚᱢ ᱦᱚᱨ ᱫᱷᱟᱨᱮ ᱨᱮ᱾ ᱱᱚᱜᱼᱚᱭ ᱧᱮᱞ ᱠᱚᱯᱮ ᱱᱚᱰᱮ, ᱚᱠᱟ ᱞᱮᱠᱟ ᱨᱚᱦᱚᱲ ᱥᱩᱠᱟᱹ ᱠᱚ ᱵᱮᱱᱟᱣᱮᱫ ᱠᱚᱣᱟ, ᱦᱟᱹᱠᱩ ᱠᱚ ᱨᱚᱦᱚᱲᱮᱫ ᱠᱚᱣᱟ᱾ ᱟᱨ ᱦᱚᱸᱜᱼᱚ ᱱᱚᱛᱮ ᱫᱚ ᱮᱠᱷᱮᱱ ᱡᱟᱹᱞᱤᱭᱟᱹ ᱵᱟᱞᱟ ᱢᱮᱱᱟᱜ ᱠᱚᱣᱟ, ᱱᱚᱜᱼᱚᱭ ᱰᱚᱸᱜᱟ ᱠᱚ ᱢᱮᱱᱟᱜ ᱛᱟᱠᱚᱣᱟ᱾ ᱱᱚᱰᱮ ᱠᱷᱚᱱᱟᱜ ᱜᱮ ᱦᱟᱹᱠᱩ ᱥᱟᱵ ᱟᱹᱜᱩ ᱠᱟᱛᱮᱫ, ᱱᱮ ᱦᱟᱱᱛᱮ ᱨᱮ ᱡᱟᱦᱟᱡᱽ ᱯᱮ ᱧᱮᱞ ᱧᱟᱢᱮᱫ ᱫᱚ, ᱚᱸᱰᱮ ᱠᱷᱚᱱᱟᱜ ᱜᱮᱠᱚ ᱪᱟᱞᱟᱜ ᱟᱠᱚ ᱦᱟᱱᱛᱮ ᱛᱟᱞᱟ ᱫᱚᱨᱭᱟ ᱥᱮᱫ᱾ ᱫᱮᱠᱷᱟᱣ ᱵᱚᱱᱟᱹᱧ ᱦᱟᱹᱠᱩ ᱚᱠᱟ ᱞᱮᱠᱟ ᱠᱚ ᱥᱟᱵ ᱟᱹᱜᱩ ᱠᱚᱣᱟ, ᱚᱱᱛᱮ ᱦᱚᱸᱧ ᱤᱫᱤ ᱵᱚᱱᱟ᱾ ᱜᱟᱛᱮ ᱠᱚ, ᱱᱚᱜᱼᱚᱭ ᱯᱮ ᱧᱮᱞ ᱧᱟᱢ ᱮᱫᱟ ᱜᱚᱴᱟ ᱯᱟᱦᱴᱟ᱾ ᱪᱤᱱᱛᱟᱹᱭᱟᱯᱮ ᱤᱧ ᱫᱚ ᱚᱠᱟ ᱡᱟᱭᱜᱟ ᱨᱮ ᱢᱤᱱᱟᱹᱧᱟ᱾ ᱱᱤᱛᱚᱜ ᱤᱧ ᱢᱤᱱᱟᱹᱧᱟ ᱵᱷᱟᱭᱡᱟᱜᱽ ᱨᱮᱱᱟᱜ, ᱵᱤᱥᱟᱠᱷᱟᱯᱟᱴᱱᱟᱢ ᱨᱮᱱᱟᱜ ᱯᱷᱤᱥᱤᱝ ᱢᱟᱨᱠᱮᱴ ᱨᱮ᱾ ᱱᱚᱰᱮ ᱫᱚ ᱦᱟᱹᱠᱩ ᱥᱟᱵ ᱟᱹᱜᱩ ᱠᱟᱛᱮᱫ ᱱᱚᱰᱮ ᱠᱷᱚᱱᱟᱜ ᱜᱮᱠᱚ ᱟᱹᱜᱩ ᱟᱹᱠᱷᱨᱤᱧ ᱠᱚᱣᱟ ᱠᱚ᱾ ᱛᱚ ᱱᱚᱜᱼᱚᱭ ᱧᱮᱞ ᱯᱮ᱾ ᱛᱚ ᱢᱟ ᱮᱱᱠᱷᱟᱱ ᱜᱟᱛᱮ ᱠᱚ, ᱟᱨ ᱢᱤᱫᱴᱮᱱ ᱱᱟᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ, ᱥᱮᱨᱢᱟ ᱤᱯᱤᱞ ᱥᱟᱱᱛᱟᱞᱤ ᱵᱞᱚᱜ ᱯᱟᱦᱴᱟ ᱠᱷᱚᱱ᱾ ᱛᱚᱵᱮ ᱫᱮᱞᱟ ᱵᱚᱱ ᱱᱚᱣᱟ ᱯᱷᱤᱥᱤᱝ ᱢᱟᱨᱠᱮᱴ ᱴᱟᱜ ᱚᱠᱟ ᱞᱮᱠᱟ ᱢᱮᱱᱟᱜᱼᱟ, ᱯᱩᱨᱟᱹ ᱦᱟᱹᱠᱩ ᱚᱠᱟ ᱠᱚ ᱠᱚᱨᱮᱱᱟᱜ ᱠᱚ ᱥᱟᱵ ᱟᱹᱜᱩ ᱠᱚᱣᱟ ᱠᱚ, ᱥᱟᱱᱟᱢᱟᱜ ᱤᱧ ᱫᱮᱠᱷᱟᱣ ᱟᱵᱚᱱᱟ᱾ ᱯᱩᱭᱞᱩ ᱠᱷᱚᱱᱟᱜ ᱢᱩᱪᱟᱹᱫ ᱫᱷᱟᱹᱨᱤᱡ ᱵᱷᱤᱰᱤᱭᱳ ᱧᱮᱞ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱢᱮᱢ ᱫᱮᱡᱚᱜ ᱠᱟᱱᱟ ᱨᱟᱦᱤ ᱪᱟᱹᱣᱰᱟᱹᱞ ᱪᱮᱛᱟᱱ᱾ ఏం చేపలు ఇది? ఇది చొక్కపరిగ అంటారు. చొక్కపరిగ చిన్నది. Okay, okay. Fresh ఉంది. ᱱᱚᱜᱼᱚᱭ ᱧᱮᱞ ᱠᱚᱯᱮ, ᱚᱸᱰᱮ ᱠᱷᱚᱱᱟᱜ ᱦᱟᱹᱠᱩ ᱥᱟᱵ ᱟᱹᱜᱩ ᱠᱟᱛᱮᱫ ᱱᱚᱜᱼᱚ ᱱᱚᱝᱠᱟ ᱠᱚ ᱫᱚᱦᱚᱭᱮᱫ ᱠᱚᱣᱟ ᱠᱚ᱾ ᱜᱚᱴᱟ ᱯᱟᱦᱴᱟ ᱜᱮ, ᱦᱟᱱᱟ ᱯᱟᱦᱴᱟ ᱠᱚᱦᱚᱸ ᱧᱮᱞ ᱠᱚᱯᱮ, ᱥᱟᱵ ᱟᱹᱜᱩᱭᱮᱫ ᱠᱚᱣᱟ ᱠᱚ᱾ ᱠᱟᱹᱡ ᱪᱩᱞᱩᱝ ᱦᱟᱱᱟ ᱵᱷᱤᱛᱤᱨ ᱥᱮᱫ ᱤᱧ ᱤᱫᱤ ᱟᱹᱜᱩ ᱵᱚᱱᱟ᱾ ᱚᱠᱟ ᱞᱮᱠᱟ ᱦᱟᱹᱠᱩ ᱠᱚᱠᱚ ᱥᱟᱵ ᱟᱹᱜᱩᱭᱮᱫ ᱠᱚᱣᱟ, ᱛᱤᱱᱟᱹᱜ ᱦᱟᱹᱠᱩ, ᱵᱟᱡᱟᱨ ᱦᱚᱧ ᱵᱚᱞᱚᱱᱟ᱾ ᱱᱚᱰᱮ ᱧᱮᱞ ᱠᱚᱯᱮ, ᱚᱠᱟ ᱞᱮᱠᱟ ᱦᱟᱹᱠᱩ ᱥᱟᱵ ᱟᱹᱜᱩ ᱟᱠᱟᱫ ᱠᱚᱣᱟ ᱠᱚ᱾ ᱱᱚᱜᱼᱚᱭ ᱧᱮᱞ ᱠᱚᱯᱮ, ᱱᱟᱹᱣᱠᱟᱹ ᱨᱮᱠᱚ ᱟᱹᱜᱩ ᱟᱠᱟᱫ ᱠᱚᱣᱟ ᱠᱚ᱾ ᱟᱨᱦᱚᱸ ᱚᱸᱰᱮ ᱵᱚᱨᱚᱯᱷ ᱮᱢ ᱠᱟᱛᱮᱫ ᱠᱚ ᱯᱮᱠᱤᱝ ᱮᱫ ᱠᱚᱣᱟ ᱠᱚ ᱚᱱᱟ ᱠᱚᱨᱮ᱾ ᱟᱨ ᱦᱟᱱᱮ ᱧᱮᱞ ᱯᱮ, ᱦᱟᱱᱮ ᱦᱟᱱᱛᱮ ᱠᱚ ᱪᱟᱞᱟᱜ ᱠᱟᱱᱟ ᱠᱚ ᱡᱟᱹᱞᱤᱭᱟᱹ ᱠᱚ᱾ ᱦᱟᱱᱟ ᱠᱚᱨᱮ ᱡᱟᱦᱟᱡᱽ ᱠᱚᱦᱚᱸ ᱛᱤᱸᱜᱩ ᱟᱠᱟᱱᱟ᱾ ᱜᱚᱴᱟ ᱯᱟᱦᱴᱟ ᱧᱮᱞ ᱯᱮ, ᱮᱠᱷᱮᱱ ᱱᱟᱹᱣᱠᱟᱹ ᱟᱨ ᱱᱟᱹᱣᱠᱟᱹ ᱜᱮ ᱢᱮᱱᱟᱜᱼᱟ᱾ ᱧᱮᱞ ᱯᱮ᱾ ᱦᱟᱱᱮ ᱦᱟᱱᱟ ᱯᱟᱦᱴᱟᱧ ᱤᱫᱤ ᱯᱮᱭᱟ, ᱦᱟᱱᱮ ᱦᱟᱱᱟ ᱯᱟᱦᱴᱟ ᱧᱮᱞ ᱧᱟᱢᱮᱫ ᱫᱚᱯᱮ, ᱚᱱᱟ ᱯᱟᱦᱴᱟ ᱥᱮᱬᱟ ᱦᱟᱹᱠᱩ ᱵᱟᱡᱟᱨ ᱢᱮᱱᱟᱜᱼᱟ, ᱚᱸᱰᱮ ᱪᱟᱞᱟᱣ ᱠᱟᱛᱮ ᱤᱧ ᱫᱮᱠᱷᱟᱣ ᱟᱵᱚᱱᱟ᱾ ᱛᱚ ᱚᱱᱮ ᱚᱱᱟ ᱯᱟᱦᱴᱟ ᱯᱮ ᱧᱮᱞ ᱧᱟᱢᱮᱫ ᱫᱚ ᱥᱮᱬᱟ ᱥᱮᱬᱟ ᱠᱨᱮᱱ ᱛᱤᱸᱜᱩ ᱟᱠᱟᱱᱟ, ᱚᱱᱟ ᱠᱚᱫᱚ ᱡᱷᱚᱛᱚ ᱴᱨᱟᱱᱥᱯᱳᱨᱴᱤᱝ᱾ ᱦᱟᱱᱟ ᱯᱟᱦᱴᱟ ᱮᱠᱮᱱ ᱥᱮᱬᱟ ᱥᱮᱬᱟ ᱡᱟᱦᱟᱡᱽ ᱢᱮᱱᱟᱜᱼᱟ, ᱱᱚᱰᱮ ᱠᱷᱚᱱᱟᱜ ᱦᱟᱹᱠᱩ ᱯᱩᱨᱟᱹ ᱡᱟᱦᱟᱡᱽ ᱨᱮ ᱞᱳᱰ ᱠᱟᱛᱮ ᱮᱴᱟᱜ ᱫᱤᱥᱚᱢ ᱠᱚ ᱟᱹᱠᱷᱨᱤᱧ ᱤᱫᱤ ᱠᱚᱣᱟ ᱠᱚ᱾ ᱱᱚᱜᱼᱚᱭ ᱧᱮᱞ ᱯᱮ, ᱦᱟᱱᱮ ᱦᱟᱱᱟ ᱥᱮᱫ, ᱦᱟᱱᱛᱮ ᱥᱮᱫ ᱤᱧ ᱪᱟᱞᱟᱣ ᱞᱮᱱᱟ, ᱚᱱᱛᱮ ᱠᱷᱚᱱᱟᱜ ᱦᱮᱡ ᱠᱟᱛᱮ ᱱᱚᱜᱼᱚᱭ ᱱᱤᱛᱚᱜ ᱥᱟᱢᱟᱝ ᱥᱮᱫ ᱤᱧ ᱪᱟᱞᱟᱜ ᱠᱟᱱᱟ᱾ ᱤᱧ ᱦᱟᱱᱮ ᱦᱟᱸᱰᱮᱧ ᱪᱟᱞᱟᱣ ᱞᱮᱱ ᱛᱟᱦᱮᱸᱫ, ᱧᱮᱞ ᱧᱟᱢᱮᱫ ᱫᱚᱯᱮ ᱦᱟᱱᱮ ᱦᱟᱸᱰᱮ᱾ ᱱᱤᱛᱚᱜ ᱫᱚ ᱦᱟᱱᱟ ᱥᱟᱢᱟᱝ ᱥᱮᱫ ᱤᱧ ᱪᱟᱞᱟᱜᱼᱟ᱾ ᱦᱟᱱᱛᱮ ᱨᱮᱦᱚᱸ ᱦᱟᱹᱠᱩ ᱠᱚ ᱨᱟᱠᱟᱵᱮᱫ ᱠᱚᱣᱟ, ᱚᱱᱛᱮ ᱪᱟᱞᱟᱣ ᱠᱟᱛᱮ ᱤᱧ ᱫᱮᱠᱷᱟᱣ ᱟᱵᱚᱱᱟ ᱠᱟᱹᱴᱤᱡ ᱚᱠᱟ ᱞᱮᱠᱟ᱾ ᱥᱮᱬᱟ ᱦᱟᱹᱠᱩ ᱟᱹᱣᱨᱤᱧ ᱧᱟᱢ ᱠᱚᱣᱟ, ᱥᱮᱬᱟ ᱦᱟᱹᱠᱩᱧ ᱧᱟᱢ ᱞᱮᱠᱚ ᱜᱮ ᱫᱮᱠᱷᱟᱣ ᱟᱵᱚᱱᱟ᱾ ᱱᱮ ᱦᱟᱱᱟ ᱯᱟᱦᱴᱟᱧ ᱪᱟᱞᱟᱣ ᱞᱮᱱᱟ, ᱱᱤᱛᱚᱜ ᱦᱟᱱᱮ ᱦᱟᱱᱟ ᱥᱟᱢᱟᱝ ᱥᱮᱫ, ᱦᱟᱱᱟ ᱢᱟᱨᱟᱝ ᱵᱟᱡᱟᱨ ᱢᱮᱱᱟᱜ ᱫᱚ, ᱚᱱᱛᱮᱧ ᱪᱟᱞᱟᱜᱼᱟ᱾ ᱚᱱᱛᱮ ᱨᱮ ᱪᱟᱞᱟᱣ ᱠᱟᱛᱮ ᱤᱧ ᱫᱮᱠᱷᱟᱣ ᱟᱵᱚᱱᱟ᱾ ᱟᱨ ᱦᱚᱸᱜᱼᱚ ᱱᱟ ᱱᱚᱜᱼᱚᱭ ᱧᱮᱞᱮᱫ ᱫᱚᱯᱮ, ᱦᱚᱸᱜᱼᱚ ᱱᱟ ᱠᱚᱨᱮ ᱫᱚ ᱮᱠᱮᱱ ᱦᱟᱹᱠᱩ ᱨᱚᱦᱚᱲ ᱠᱟᱛᱮ ᱠᱚ ᱯᱚᱴᱚᱢ ᱠᱟᱛᱮ ᱠᱚ ᱫᱚᱦᱚ ᱟᱠᱟᱫ ᱠᱚᱣᱟ ᱠᱚ ᱥᱩᱠᱟᱹ᱾ ᱟᱨ ᱦᱚᱸᱜᱼᱚ ᱱᱟ ᱯᱟᱦᱴᱟ ᱛᱮ ᱱᱚᱜᱼᱚᱭ ᱛᱤᱨᱯᱚᱞ ᱠᱚ ᱵᱟᱠᱚ ᱚᱴᱟᱜ ᱟᱠᱟᱫᱟ, ᱵᱟᱝᱠᱷᱟᱱ ᱤᱧ ᱫᱮᱠᱷᱟᱣ ᱠᱮᱯᱮᱭᱟ᱾ ᱱᱚᱜᱼᱚ ᱱᱟ ᱯᱟᱦᱴᱟ ᱧᱮᱞ ᱠᱚᱯᱮ, ᱱᱩᱠᱩ ᱚᱴᱟᱜ ᱟᱠᱟᱫ ᱠᱚᱣᱟ ᱠᱚ᱾ ᱦᱟᱱᱮ ᱦᱟᱸᱰᱮ ᱦᱟᱹᱠᱩ ᱠᱚ ᱨᱟᱠᱟᱵᱮᱫ ᱠᱚᱣᱟ, ᱚᱸᱰᱮ ᱦᱚᱸ ᱠᱟᱹᱴᱤᱡ ᱤᱧ ᱪᱟᱞᱟᱜᱼᱟ, ᱫᱮᱠᱷᱟᱣ ᱟᱵᱚᱱᱟ ᱦᱟᱸᱜ᱾ ᱱᱩᱠᱩ ᱧᱮᱞ ᱠᱚᱯᱮ, ᱵᱩᱞᱩᱝ ᱮᱢ ᱠᱟᱛᱮ ᱠᱚ ᱫᱚᱦᱚ ᱟᱠᱟᱫ ᱠᱚᱣᱟ ᱠᱚ᱾ ᱱᱩᱠᱩ ᱫᱚᱠᱚ ᱥᱩᱠᱟᱹ ᱠᱚ ᱵᱮᱱᱟᱣ ᱠᱚᱣᱟ ᱠᱚ᱾ ᱱᱚᱜᱼᱚᱭ ᱱᱚᱣᱟ ᱯᱟᱦᱴᱟ ᱦᱚᱸ ᱧᱮᱞ ᱠᱚᱯᱮ, ᱱᱩᱠᱩ ᱧᱮᱞ ᱠᱚᱯᱮ, ᱦᱟᱹᱠᱩ ᱠᱚ ᱨᱚᱦᱚᱲᱮᱫ ᱠᱚᱣᱟ, ᱥᱩᱠᱟᱹ ᱠᱚ ᱵᱮᱱᱟᱣ ᱠᱚᱣᱟ᱾ ᱱᱩᱠᱩ ᱱᱚᱰᱮ ᱧᱮᱞ ᱠᱚᱯᱮ, ᱠᱟᱴᱠᱚᱢ, ᱮᱠᱫᱚᱢ ᱠᱟᱹᱴᱤᱡ ᱠᱟᱹᱴᱤᱡ ᱠᱟᱴᱠᱚᱢ ᱠᱟᱱᱟ ᱠᱚ, ᱥᱟᱸᱠ ᱦᱚᱸ ᱢᱮᱱᱟᱜ ᱠᱚᱣᱟ᱾ ᱚᱱᱟ ᱫᱷᱟᱨᱮ ᱦᱚᱸ ᱧᱮᱞ ᱠᱚᱯᱮ, ᱱᱩᱠᱩ ᱮᱠᱷᱮᱱ ᱠᱟᱴᱠᱚᱢ ᱠᱟᱱᱟ ᱠᱚ ᱱᱩᱠᱩ ᱫᱚ᱾ ᱧᱮᱞ ᱯᱮ ᱛᱤᱱᱟᱹᱜ ᱥᱮᱬᱟ ᱥᱮᱬᱟ ᱡᱟᱦᱟᱡᱽ, ᱵᱳᱰ᱾ ᱦᱟᱹᱠᱩ ᱥᱟᱵ ᱠᱟᱛᱮ ᱱᱚᱰᱮ ᱠᱚ ᱦᱤᱡᱩᱜ ᱠᱟᱱᱟ ᱠᱚ, ᱱᱚᱰᱮ ᱥᱟᱭᱤᱰ ᱨᱮᱠᱚ ᱛᱤᱸᱜᱩ ᱠᱟᱛᱮ ᱱᱚᱰᱮ ᱠᱷᱚᱱᱟᱜ ᱠᱚ ᱟᱱᱞᱳᱰᱤᱝ ᱮᱫ ᱠᱚᱣᱟ ᱠᱚ᱾ ᱱᱚᱜᱼᱚᱭ ᱡᱟᱦᱟᱡᱽ ᱠᱚ ᱛᱤᱸᱜᱩ ᱟᱠᱟᱱᱟ ᱚᱱᱟ ᱯᱟᱦᱴᱟ᱾ ᱟᱨ ᱱᱩᱜᱼᱩ ᱱᱩᱠᱩ ᱧᱮᱞ ᱯᱮ, ᱡᱟᱹᱞᱤᱭᱟᱹ ᱵᱟᱞᱟ ᱡᱟᱞ ᱠᱚ ᱥᱟᱢᱴᱟᱣ ᱮᱫᱟ ᱠᱚ᱾ ᱚᱠᱟ ᱠᱚᱨᱮ ᱡᱟᱞ ᱠᱚ ᱚᱲᱮᱡ ᱟᱠᱟᱱ ᱠᱷᱟᱱ ᱠᱚ, ᱱᱚᱣᱟ ᱠᱚᱠᱚ ᱥᱤᱞᱟᱹᱭ ᱮᱫᱟ ᱠᱚ᱾ ᱱᱚᱰᱮ ᱧᱮᱞ ᱠᱚᱯᱮ, ᱮᱠᱷᱮᱱ ᱥᱩᱠᱟᱹ ᱜᱮᱠᱚ ᱟᱹᱠᱷᱨᱤᱧᱮᱫ ᱠᱚᱣᱟ, ᱮᱠᱷᱮᱱ ᱠᱩᱲᱤ ᱦᱚᱯᱚᱱ ᱜᱮᱠᱚ ᱫᱩᱲᱩᱵ ᱟᱠᱟᱱᱟ ᱠᱚ, ᱥᱩᱫᱷᱩ ᱤᱪᱟᱹᱜ ᱥᱩᱠᱟᱹ ᱜᱮ᱾ ᱫᱟᱬᱟ ᱫᱟᱬᱟ ᱛᱮ ᱦᱚᱸᱜᱼᱚᱭ ᱧᱮᱞ ᱯᱮ, ᱚᱱᱟ ᱥᱩᱨᱤᱧ ᱦᱮᱡ ᱟᱠᱟᱱᱟ, ᱚᱱᱟ ᱵᱟᱡᱟᱨ ᱥᱩᱨ ᱨᱮᱜᱮ᱾ ᱚᱱᱟ ᱯᱟᱦᱴᱟ ᱡᱟᱹᱥᱛᱤ ᱦᱟᱹᱠᱩ ᱠᱚ ᱨᱟᱠᱟᱵᱮᱫ ᱠᱚᱣᱟ ᱠᱚ᱾ ᱧᱮᱞ ᱠᱚᱣᱟ ᱵᱚᱱ ᱚᱠᱟ ᱞᱮᱠᱟ ᱦᱟᱹᱠᱩ ᱠᱚ ᱢᱮᱱᱟᱜ ᱠᱚᱣᱟ, ᱛᱤᱱᱟᱹᱜ ᱥᱮᱬᱟ ᱥᱮᱬᱟ ᱦᱟᱹᱠᱩ, ᱥᱟᱱᱟᱢᱟᱜ ᱤᱧ ᱫᱮᱠᱷᱟᱣ ᱟᱵᱚᱱᱟ᱾ ᱱᱚᱰᱮ ᱧᱮᱞ ᱠᱚᱯᱮ, ᱦᱟᱹᱠᱩ ᱵᱟᱨᱭᱟ ᱜᱟᱱ ᱠᱚ, ᱦᱟᱹᱠᱩ ᱠᱚ ᱠᱟᱴᱠᱚᱢ ᱠᱚ ᱢᱮᱥᱟ ᱠᱟᱛᱮᱫ ᱠᱚ ᱩᱵᱤᱫ ᱠᱚᱣᱟ ᱠᱚ ᱚᱱᱟ ᱰᱷᱚᱸᱜᱟ ᱠᱷᱚᱱᱟᱜ᱾ ᱱᱩᱠᱩᱧ ᱠᱩᱞᱤ ᱠᱚᱣᱟ, ᱚᱠᱟ ᱠᱷᱚᱱᱟᱜ ᱠᱚ ᱥᱟᱵ ᱟᱹᱜᱩᱭᱮᱫ ᱠᱚᱣᱟ᱾ భాయ్, తెలుగు, హిందీ? తెలుగు. అది ఎక్కడి నుంచి వచ్చింది ఇది? ఆహాహా. ఎంత దూరం వెళ్ళాలా? మళ్ళా మీరు వెళ్తాయి కదా, ఎన్ని రోజు తర్వాత వస్తాయి మళ్ళా? సాయంకాలం తెల్లవారు వచ్చేస్తాం. సాయంత్రం వెళ్ళి? తెల్లవారు వచ్చేస్తుంది టైంకి. అంతేనా? అంతే. ఆహాహా. ఇది ఏంటిది? పీత, పీత. అవునా? కోడి ఫారం. పెద్ద చేపలు ఏడా ఉంది? ఆ చేప కలిసి ఉంది అన్నీ. ᱟᱦᱟᱦᱟ᱾ ᱳᱠᱮ, ᱳᱠᱮ᱾ ᱱᱚᱰᱮ ᱧᱮᱞ ᱠᱚᱯᱮ, ᱱᱩᱠᱩ ᱦᱟᱹᱠᱩ ᱠᱚ ᱟᱹᱜᱩ ᱟᱠᱟᱫ ᱠᱚᱣᱟ, ᱠᱟᱴᱠᱚᱢ ᱠᱚ ᱢᱮᱥᱟ ᱠᱟᱛᱮ ᱠᱚ ᱟᱹᱜᱩ ᱟᱠᱟᱫ ᱠᱚᱣᱟ᱾ ᱡᱮᱢᱚᱱ ᱛᱮᱦᱮᱧ ᱧᱤᱫᱟᱹ ᱠᱚ ᱪᱟᱞᱟᱜ ᱟᱠᱚ, ᱟᱹᱭᱩᱵ ᱵᱮᱲᱟ ᱠᱚ ᱪᱟᱞᱟᱜ ᱟᱠᱚ, ᱥᱮᱛᱟᱜ ᱠᱷᱟᱱ ᱜᱮᱠᱚ ᱨᱩᱣᱟᱹᱲ ᱦᱤᱡᱩᱜ ᱟᱠᱚ, ᱚᱱᱮ ᱚᱱᱠᱟ ᱵᱮᱯᱟᱨ᱾ ఏం చేపలు ఇది? सैमन। कहाँ से लाए भाई ये लोग? తెలుగు, హిందీ? తెలుగు, తెలుగు. తెలుగు. ఎక్కడి నుంచి తీసుకొచ్చారు? ఏం చేపలు ఇది? ఆహాహా. మీరు ఎట్లా వెళ్తాయి? తెప్పల మీద. ᱟᱦᱟᱦᱟ᱾ ᱦᱟᱸᱰᱮ ᱧᱮᱞ ᱠᱚᱯᱮ ᱦᱟᱹᱠᱩ ᱠᱚ ᱛᱤᱱᱟᱹᱜ ᱥᱮᱬᱟ᱾ ᱮᱠᱷᱮᱱ ᱠᱟᱴᱠᱚᱢ ᱜᱮ ᱧᱮᱞ ᱧᱟᱢᱮᱫ ᱠᱚᱣᱟ, ᱥᱮᱬᱟ ᱦᱟᱹᱠᱩ ᱜᱮ ᱵᱟᱹᱧ ᱧᱮᱞ ᱧᱟᱢᱮᱫ ᱠᱚᱣᱟ᱾ ᱛᱚ ᱦᱟᱹᱠᱩ ᱵᱟᱡᱟᱨ ᱤᱧ ᱵᱚᱞᱚᱱᱟ, ᱫᱮᱠᱷᱟᱣ ᱟᱵᱚᱱᱟ ᱦᱟᱹᱠᱩ ᱠᱚ ᱟᱨ ᱥᱩᱠᱟᱹ ᱠᱚ ᱪᱮᱫ ᱞᱮᱠᱟ ᱢᱮᱱᱟᱜ ᱠᱚᱣᱟ᱾ ᱱᱩᱠᱩ ᱧᱮᱞ ᱠᱚᱯᱮ, ᱡᱟᱦᱟᱡᱽ ᱪᱮᱛᱟᱱ ᱨᱮᱜᱮ᱾ ᱚᱸᱰᱮ ᱦᱟᱹᱠᱩ ᱧᱮᱞ ᱠᱚᱯᱮ, ᱱᱩᱠᱩ ᱪᱤᱞᱤ ᱦᱟᱹᱠᱩ ᱠᱟᱱᱟ ᱠᱚ ᱞᱟᱹᱭ ᱠᱚᱯᱮ᱾ ᱛᱤᱱᱟᱹᱜ ᱥᱮᱬᱟ ᱥᱮᱬᱟ ᱦᱟᱹᱠᱩ ᱠᱟᱱᱟ ᱠᱚ᱾ ᱟᱨ ᱱᱩᱠᱩ ᱫᱚ ᱮᱠᱮᱱ ᱥᱩᱠᱟᱹ ᱠᱟᱱᱟ ᱠᱚ᱾ Hi brother, hello. ఏం చేపలు ఇది? ఏం చేపలు? ఆ? ᱧᱮᱞ ᱠᱚᱯᱮ ᱚᱠᱟ ᱞᱮᱠᱟᱱ ᱦᱟᱹᱠᱩ ᱠᱚᱠᱚ ᱟᱹᱜᱩ ᱟᱠᱟᱫ ᱠᱚᱣᱟ, ᱛᱤᱱᱟᱹᱜ ᱥᱮᱬᱟ ᱥᱮᱬᱟ ᱦᱟᱹᱠᱩ᱾ ᱟᱨ ᱪᱮᱛᱟᱱ ᱨᱮᱫᱚ ᱛᱟᱥᱮ ᱟᱠᱟᱫ ᱠᱚᱣᱟ ᱠᱚ ᱮᱠᱮᱱ ᱦᱟᱹᱠᱩ ᱠᱚᱜᱮ᱾ ᱦᱟᱱᱟ ᱯᱟᱦᱴᱟ ᱧᱮᱞ ᱠᱚᱯᱮ ᱚᱠᱟ ᱞᱮᱠᱟ ᱠᱚ ᱨᱟᱠᱟᱵᱮᱫ ᱠᱚᱣᱟ᱾ ᱱᱟᱹᱣᱠᱟᱹ ᱛᱮ ᱟᱹᱜᱩ ᱠᱟᱛᱮ ᱦᱚᱸᱜᱼᱚ ᱱᱚᱝᱠᱟ ᱨᱟᱠᱟᱵ ᱠᱚᱣᱟ ᱠᱚ᱾ ᱚᱱᱟ ᱫᱚ ᱦᱩᱭᱩᱜ ᱠᱟᱱᱟ ᱵᱟᱡᱟᱨ᱾ ᱯᱩᱨᱟᱹᱴᱟᱜ ᱯᱮ ᱧᱮᱞᱮᱫ ᱫᱚ ᱱᱚᱣᱟ ᱜᱮ ᱦᱟᱹᱠᱩ ᱵᱟᱡᱟᱨ ᱠᱟᱱᱟ᱾ ᱠᱟᱹᱡ ᱫᱟᱬᱟ ᱠᱟᱛᱮ ᱤᱧ ᱫᱮᱠᱷᱟᱣ ᱟᱵᱚᱱᱟ᱾ ᱧᱮᱞ ᱠᱚᱯᱮ᱾ ᱜᱟᱛᱮ ᱠᱚ, ᱦᱚᱸᱜᱼᱚᱸᱰᱮ ᱵᱟᱨᱭᱟ ᱜᱟᱱ ᱚᱠᱴᱳᱯᱟᱥ ᱤᱧ ᱧᱮᱞ ᱧᱟᱢ ᱟᱠᱟᱫ ᱠᱚᱣᱟ᱾ ᱱᱚᱣᱟ ᱧᱮᱞ ᱠᱚᱯᱮ, ᱱᱩᱠᱩ ᱚᱠᱴᱳᱯᱟᱥ ᱟᱹᱜᱩ ᱟᱠᱟᱫ ᱠᱚᱣᱟ ᱠᱚ᱾ ᱱᱚᱜᱼᱚᱭ ᱧᱮᱞ ᱠᱚᱯᱮ, ᱱᱚᱣᱟ ᱯᱟᱦᱴᱟ ᱦᱚᱸᱠᱚ ᱱᱚᱜᱼᱚ ᱱᱚᱝᱠᱟ ᱴᱷᱮᱞᱟ ᱜᱟᱹᱰᱤ ᱟᱹᱜᱩ ᱠᱟᱛᱮᱫ ᱦᱟᱹᱠᱩ ᱠᱚ ᱨᱟᱠᱟᱵ ᱠᱚᱣᱟ ᱠᱚ᱾ ᱪᱮᱫ ᱞᱮᱠᱟ ᱚᱱᱟ ᱴᱩᱯᱞᱟᱹᱜ ᱛᱮᱠᱚ ᱨᱟᱠᱟᱵ ᱠᱚᱣᱟ ᱠᱚ ᱟᱨ ᱪᱮᱫ ᱞᱮᱠᱟ ᱠᱚ ᱟᱹᱠᱷᱨᱤᱧᱮᱫ ᱠᱚᱣᱟ ᱠᱚ, ᱤᱧ ᱠᱩᱞᱤ ᱠᱚᱣᱟ ᱱᱩᱠᱩ ᱴᱩᱯᱞᱟᱹᱜ ᱪᱮᱫ ᱞᱮᱠᱟ ᱠᱚ ᱫᱟᱢ᱾ ᱯᱩᱨᱟᱹ ᱦᱟᱹᱠᱩ ᱞᱟᱹᱜᱤᱫ ᱠᱚ ᱨᱮᱯᱮᱡ ᱠᱟᱱᱟ ᱠᱚ, ᱮᱠᱮᱱ ᱦᱟᱹᱠᱩ᱾ ᱧᱮᱞ ᱠᱚᱯᱮ, ᱠᱟᱹᱴᱤᱡ ᱥᱮᱬᱟ ᱱᱩᱠᱩ ᱤᱪᱟᱹᱜ ᱦᱟᱹᱠᱩ, ᱜᱚᱞᱫᱟ ᱪᱤᱝᱲᱤ ᱠᱚ, ᱥᱟᱱᱟᱢ ᱠᱚ ᱜᱮ ᱢᱮᱱᱟᱜ ᱠᱚᱣᱟ᱾ ᱱᱚᱜᱼᱚᱭ ᱧᱮᱞ ᱠᱚᱯᱮ, ᱮᱠᱫᱚᱢ ᱡᱷᱩᱲᱤ ᱨᱮ, ᱴᱩᱯᱞᱟᱹᱜ ᱨᱮ ᱟᱹᱠᱷᱨᱤᱧᱮᱫ ᱠᱚᱣᱟ ᱠᱚ᱾ ᱦᱟᱹᱠᱩ ᱧᱮᱞ ᱛᱮᱜᱮ ᱵᱚᱦᱚᱜ ᱠᱷᱟᱨᱟᱯᱚᱜ ᱛᱟᱢᱟ᱾ ᱪᱮᱫ ᱮᱢ ᱦᱟᱹᱠᱩᱢ ᱧᱮᱞ ᱠᱚᱣᱟ? ᱫᱚᱨᱭᱟ ᱨᱮᱱ ᱦᱟᱹᱠᱩ᱾ ᱱᱚᱰᱮ ᱦᱟᱹᱠᱩ ᱧᱮᱞ ᱠᱚᱯᱮ, ᱛᱤᱱᱟᱹᱜ ᱥᱮᱬᱟ ᱥᱮᱬᱟ ᱦᱟᱹᱠᱩ᱾ ᱩᱱᱤ ᱵᱷᱮᱴᱠᱤ ᱧᱮᱞᱮ ᱯᱮ᱾ ᱱᱩᱠᱩ ᱪᱤᱞᱤ ᱦᱟᱹᱠᱩ ᱠᱟᱱᱟ ᱠᱚ, ᱚᱠᱚᱭ ᱧᱩᱛᱩᱢ ᱯᱮ ᱵᱟᱲᱟᱭ ᱠᱷᱟᱱ ᱯᱮ ᱞᱟᱹᱭᱟᱹᱧᱟ᱾ ᱱᱩᱠᱩ ᱧᱮᱞ ᱠᱚᱯᱮ, ᱠᱟᱹᱴᱤᱡ ᱥᱚᱝᱠᱚᱨ᱾ ᱱᱩᱠᱩ ᱫᱚ ᱠᱟᱹᱴᱤᱡ ᱥᱚᱝᱠᱚᱨ ᱠᱟᱱᱟ ᱠᱚ᱾ ᱱᱩᱠᱩ ᱫᱚ ᱚᱠᱴᱳᱯᱟᱥ᱾ ᱩᱱᱠᱩ ᱫᱚ ᱠᱟᱴᱠᱚᱢ ᱠᱟᱱᱟ ᱠᱚ᱾ ᱱᱩᱠᱩ ᱧᱮᱞ ᱠᱚᱯᱮ, ᱠᱟᱹᱴᱤᱡ, ᱥᱮᱬᱟ, ᱢᱟᱹᱡᱷᱟᱹᱨᱤ, ᱥᱟᱱᱟᱢ ᱞᱮᱠᱟᱱ ᱠᱚ ᱦᱟᱹᱠᱩᱢ ᱧᱮᱞ ᱧᱟᱢ ᱠᱚᱣᱟ᱾ ᱦᱟᱱᱟ ᱯᱟᱦᱴᱟ ᱠᱟᱴᱠᱚᱢ ᱠᱚᱧ ᱫᱮᱠᱷᱟᱣ ᱟᱵᱚᱱᱟ᱾ ᱦᱚᱲ ᱜᱮᱠᱚ ᱵᱷᱤᱲ ᱟᱠᱟᱫᱟ᱾ ᱱᱩᱭ ᱫᱚ ᱪᱤᱞᱤ ᱦᱟᱹᱠᱩ ᱠᱟᱱᱟᱭ? ᱮᱠᱫᱚᱢ ᱴᱟᱴᱠᱟ ᱜᱮᱭᱟ᱾ ᱱᱩᱠᱩ ᱧᱮᱞ ᱠᱚᱯᱮ᱾ ᱱᱩᱠᱩᱧ ᱠᱩᱞᱤ ᱠᱚᱣᱟ ᱱᱤᱛᱚᱜ, ᱚᱠᱟ ᱞᱮᱠᱟ ᱱᱚᱣᱟ ᱴᱩᱯᱞᱟᱹᱜ ᱠᱚ ᱟᱹᱠᱷᱨᱤᱧᱮᱫ ᱠᱚᱣᱟ ᱠᱚ᱾ ᱱᱚᱰᱮ ᱧᱮᱞ ᱠᱚᱯᱮ ᱤᱪᱟᱹᱜ ᱦᱟᱹᱠᱩ᱾ ᱯᱩᱨᱟᱹ ᱵᱟᱡᱟᱨ ᱴᱟ ᱟᱹᱪᱩᱨ ᱠᱟᱛᱮᱧ ᱫᱮᱠᱷᱟᱣ ᱟᱵᱚᱱᱟ᱾ ఇది ఎలా? ఎలా? తెలీదా? అక్కడ మీరు ఎట్లా ఇస్తారు? అవునా? Okay, okay. ᱱᱩᱭ ᱦᱚᱲᱤᱧ ᱠᱩᱞᱤ ᱠᱮᱫᱮᱭᱟ ᱡᱮ ᱟᱞᱮ ᱫᱚ ᱦᱟᱹᱠᱩ ᱥᱟᱵ ᱠᱟᱛᱮ ᱞᱮ ᱟᱹᱜᱩ ᱠᱚᱣᱟ ᱱᱚᱰᱮ ᱠᱷᱚᱱᱟᱜ, ᱚᱱᱟ ᱯᱟᱦᱴᱟ ᱵᱟᱡᱟᱨ ᱨᱮᱞᱮ ᱮᱢ ᱠᱚᱣᱟ, ᱩᱱᱠᱩ ᱚᱠᱟ ᱞᱮᱠᱟ ᱠᱚ ᱥᱮᱞ ᱠᱚᱣᱟ ᱩᱱᱠᱩ ᱠᱚ ᱵᱟᱲᱟᱭᱟ ᱠᱚ, ᱟᱞᱮ ᱫᱚ ᱨᱮᱴ ᱵᱟᱞᱮ ᱵᱟᱲᱟᱭᱟ ᱢᱮᱱᱛᱮ ᱠᱚ ᱞᱟᱹᱭ ᱫᱟᱠᱚ᱾ ᱱᱩᱠᱩ ᱠᱟᱹᱴᱤᱡ ᱠᱟᱹᱴᱤᱡ ᱥᱚᱝᱠᱚᱨ, ᱱᱩᱠᱩ ᱦᱚᱸ ᱥᱚᱝᱠᱚᱨ᱾ ᱢᱤᱫᱴᱟᱝ ᱦᱟᱹᱠᱩᱧ ᱫᱮᱠᱷᱟᱣ ᱟᱯᱮᱭᱟ᱾ ᱧᱮᱞᱮ ᱯᱮ, ᱱᱩᱭ ᱛᱤᱱ ᱢᱟᱨᱟᱝ ᱦᱟᱹᱠᱩ ᱠᱟᱱᱟᱭ᱾ ᱱᱩᱠᱩ ᱱᱚᱰᱮ ᱯᱩᱨᱟᱹ ᱟᱹᱜᱩᱭᱮᱫ ᱠᱚᱣᱟ ᱠᱚ ᱟᱨ ᱠᱚ ᱥᱮᱞᱮᱫ ᱠᱚᱣᱟ ᱠᱚ ᱴᱷᱮᱠᱟ ᱴᱷᱮᱠᱟ᱾ ᱱᱚᱰᱮ ᱠᱷᱚᱱᱟᱜ ᱠᱚ ᱤᱫᱤᱭᱮᱫ ᱠᱚᱣᱟ᱾ ᱱᱚᱰᱮᱱ ᱠᱚ ᱦᱟᱹᱠᱩ ᱫᱚᱠᱚ ᱮᱴᱟᱜ ᱨᱚᱠᱚᱢ ᱜᱮᱭᱟ ᱠᱚ᱾ ᱮᱠᱫᱚᱢ ᱡᱤᱞᱤᱧ ᱡᱤᱞᱤᱧ ᱦᱟᱹᱠᱩ ᱠᱟᱱᱟ ᱠᱚ, ᱧᱮᱞ ᱠᱚᱯᱮ᱾ ᱜᱟᱛᱮ, ᱦᱟᱹᱠᱩ ᱧᱮᱞᱛᱮ ᱢᱚᱱᱮ ᱜᱮ ᱵᱟᱝ ᱵᱷᱟᱜᱟᱜ ᱠᱟᱱ ᱛᱤᱧᱟᱹ᱾ ᱮᱠᱮᱱ ᱦᱟᱹᱠᱩ ᱟᱨ ᱦᱟᱹᱠᱩ᱾ ᱧᱮᱞ ᱠᱚᱯᱮ, ᱯᱩᱨᱟᱹ ᱦᱚᱲ ᱢᱟᱨᱠᱮᱴ ᱨᱮ ᱚᱠᱟ ᱞᱮᱠᱟ ᱯᱮᱨᱮᱡ ᱟᱠᱟᱱᱟ ᱠᱚ, ᱯᱩᱨᱟᱹ ᱵᱟᱡᱟᱨ ᱴᱟᱜ ᱜᱮ᱾ ᱱᱚᱣᱟ ᱫᱚ ᱦᱩᱭᱩᱜ ᱠᱟᱱᱟ ᱮᱠᱪᱩᱭᱮᱞᱤ ᱟᱲᱚᱛ ᱠᱟᱱᱟ᱾ ᱱᱚᱰᱮ ᱦᱟᱹᱠᱩ ᱠᱚ ᱥᱟᱵ ᱟᱹᱜᱩ ᱠᱚᱣᱟ ᱠᱚ ᱟᱨ ᱱᱚᱰᱮ ᱠᱷᱚᱱᱟᱜ ᱜᱮ ᱨᱟᱠᱟᱵ ᱠᱟᱛᱮ ᱠᱚ ᱟᱠᱷᱨᱤᱧ ᱠᱚᱣᱟ ᱠᱚ᱾ ᱪᱚᱞᱚ, ᱟᱨ ᱚᱠᱟ ᱠᱚᱨᱮᱧ ᱫᱮᱠᱷᱟᱣ ᱟᱵᱚᱱᱟ ᱪᱮᱫ ᱞᱮᱠᱟᱱ ᱦᱟᱹᱠᱩ ᱠᱚ᱾ ᱱᱚᱜᱼᱚᱭ ᱱᱚᱝᱠᱟᱱᱟᱜ ᱨᱤᱠᱥᱟᱹ ᱞᱮᱠᱟᱱᱟᱜ ᱨᱮ ᱵᱚᱨᱚᱯᱷ ᱠᱚ ᱟᱹᱜᱩᱭᱟ ᱟᱨ ᱚᱱᱟ ᱫᱷᱟᱨᱮ ᱫᱚᱠᱚ ᱯᱮᱠᱤᱝ ᱮᱫ ᱠᱚᱣᱟ᱾ ᱚᱠᱟ ᱞᱮᱠᱟ ᱵᱚᱨᱚᱯᱷ ᱨᱮᱠᱚ ᱯᱮᱠᱤᱝ ᱠᱚᱣᱟ, ᱚᱱᱟ ᱠᱚ ᱠᱟᱹᱴᱤᱡ ᱤᱧ ᱫᱮᱠᱷᱟᱣ ᱟᱵᱚᱱᱟ᱾ ᱱᱚᱜᱼᱚᱭ ᱧᱮᱞ ᱯᱮ, ᱱᱚᱜᱼᱚ ᱱᱚᱝᱠᱟ ᱵᱚᱨᱚᱯᱷ ᱨᱮᱠᱚ ᱯᱮᱠᱤᱝ ᱮᱫ ᱠᱚᱣᱟ᱾ ᱛᱤᱱ ᱢᱟᱨᱟᱝ ᱦᱟᱹᱠᱩᱣᱟᱜ ᱵᱚᱦᱚᱜ᱾ ᱮᱠᱫᱚᱢ ᱥᱮᱬᱟ ᱠᱟᱹᱴᱤᱡ ᱥᱟᱱᱟᱢ ᱦᱟᱹᱠᱩ ᱜᱮ᱾ ఏం చేపలు ఇది? ఎంత పెద్ద ఉన్నాయి? ᱫᱮᱠᱷᱟᱣ ᱯᱮ ᱦᱟᱱᱟ ᱯᱟᱦᱴᱟ ᱦᱟᱹᱠᱩ᱾ ᱧᱮᱞ ᱠᱚᱯᱮ᱾ ᱱᱩᱠᱩ ᱛᱮᱞᱟᱯᱤᱭᱟ ᱞᱮᱠᱟ ᱠᱚ ᱧᱮᱞᱚᱜ ᱠᱟᱱᱟ, ᱠᱤᱱᱛᱩ ᱛᱮᱞᱟᱯᱤᱭᱟ ᱫᱚᱠᱚ ᱵᱟᱝ ᱠᱟᱱᱟ ᱠᱚ᱾ ᱱᱚᱣᱟ ᱯᱟᱦᱴᱟ ᱫᱚ ᱮᱠᱮᱱ ᱠᱩᱲᱤ ᱦᱚᱯᱚᱱ ᱜᱮ ᱢᱮᱱᱟᱜ ᱠᱚᱣᱟ᱾ ᱚᱱᱟ ᱫᱷᱟᱨᱮ ᱠᱚ ᱯᱮᱠᱤᱝ ᱮᱫ ᱠᱚᱣᱟ᱾ ᱱᱚᱣᱟ ᱯᱮᱠᱤᱝ ᱯᱟᱦᱴᱟᱧ ᱪᱟᱞᱟᱜᱼᱟ᱾ ᱧᱮᱞ ᱠᱚᱯᱮ, ᱱᱩᱠᱩ ᱫᱚ ᱠᱟᱹᱴᱤᱡ ᱴᱮᱝᱨᱟ ᱠᱟᱱᱟ ᱠᱚ, ᱠᱟᱹᱴᱤᱡ ᱨᱮᱲᱮᱫ᱾ ᱟᱨ ᱦᱟᱱᱮ ᱦᱟᱸᱰᱮ ᱧᱮᱞ ᱠᱚᱯᱮ, ᱛᱤᱱᱟᱹᱜ ᱡᱤᱞᱤᱧ ᱡᱤᱞᱤᱧ ᱦᱟᱹᱠᱩ ᱠᱚ ᱮᱠᱫᱚᱢ ᱠᱚ ᱜᱤᱛᱤᱡ ᱜᱤᱰᱤ ᱟᱠᱟᱫ ᱠᱚᱣᱟ ᱠᱚ᱾ ᱜᱟᱛᱮ ᱠᱚ, ᱵᱷᱤᱲ ᱧᱮᱞ ᱯᱮ, ᱚᱠᱟ ᱞᱮᱠᱟᱱ ᱮᱠᱷᱮᱱ ᱠᱩᱲᱤ ᱦᱚᱯᱚᱱ ᱜᱮ ᱢᱮᱱᱟᱜ ᱠᱚᱣᱟ ᱱᱚᱣᱟ ᱢᱟᱨᱠᱮᱴ ᱨᱮ᱾ ᱟᱨ ᱵᱷᱤᱲ ᱴᱟᱜ ᱛᱤᱱᱟᱹᱜ ᱯᱮᱨᱮᱡ ᱚᱠᱟ ᱞᱮᱠᱟ, ᱱᱚᱰᱮ ᱧᱮᱞ ᱠᱚᱯᱮ, ᱥᱮᱬᱟ ᱵᱷᱮᱴᱠᱤ᱾ ᱛᱤᱱ ᱥᱮᱬᱟ ᱥᱮᱬᱟ ᱠᱤᱱ, ᱢᱤᱢᱤᱫᱴᱤᱡ ᱢᱤᱱᱤᱢᱟᱢ 5 ᱠᱤᱞᱳ ᱠᱟᱛᱮ ᱠᱤᱱ ᱦᱩᱭᱩᱜᱼᱟ᱾ ᱠᱨᱟᱣᱩᱰ ᱯᱩᱨᱟᱹ ᱮᱠᱫᱚᱢ ᱮᱠᱷᱮᱱ ᱠᱩᱲᱤ ᱦᱚᱯᱚᱱ ᱜᱮ ᱯᱮᱨᱮᱡ ᱟᱠᱟᱫᱟ ᱠᱚ ᱵᱟᱡᱟᱨ ᱨᱮᱢᱟ᱾ ᱠᱚᱲᱟ ᱦᱚᱯᱚᱱ ᱢᱟ ᱠᱷᱩᱵ ᱠᱚᱢ ᱜᱤᱧ ᱧᱮᱞᱮᱫ ᱠᱚᱣᱟ᱾ ᱱᱤᱛᱚᱜ ᱦᱟᱹᱠᱩᱧ ᱫᱮᱠᱷᱟᱣ ᱟᱯᱮᱭᱟ᱾ ᱧᱮᱞ ᱠᱚᱯᱮ ᱦᱟᱹᱠᱩ᱾ ᱱᱩᱠᱩ ᱧᱮᱞ ᱠᱚᱯᱮ, ᱛᱤᱱᱟᱹᱜ ᱥᱮᱬᱟ ᱦᱟᱹᱠᱩ ᱠᱟᱱᱟᱭ ᱱᱩᱭ᱾ ᱱᱩᱠᱩ ᱦᱟᱹᱠᱩ ᱧᱮᱞ ᱠᱚᱯᱮ᱾ कितना किलो होता है ये? ᱢᱤᱢᱤᱫᱴᱤᱡ 15 ᱠᱤᱞᱳ, 20 ᱠᱤᱞᱳ ᱠᱟᱛᱮ ᱠᱚ ᱦᱩᱭᱩᱜᱼᱟ ᱠᱚ ᱱᱩᱠᱩ ᱦᱟᱹᱠᱩ ᱫᱚ᱾ ᱟᱨ ᱦᱟᱹᱱᱤ ᱢᱟ ᱛᱚ 50 ᱠᱤᱞᱳ ᱜᱟᱱᱮ ᱦᱩᱭᱩᱜᱼᱟ᱾ ᱵᱟᱯ ᱨᱮ ᱵᱟᱯ, ᱯᱷᱟᱥᱴ ᱴᱟᱭᱤᱢ ᱦᱟᱹᱠᱩᱧ ᱧᱮᱞ ᱡᱚᱝ ᱠᱟᱱᱟ, ᱱᱩᱱᱟᱹᱜ ᱥᱮᱬᱟ ᱥᱮᱬᱟ ᱦᱟᱹᱠᱩ ᱠᱚᱫᱚ ᱛᱤᱥ ᱦᱚᱸ ᱵᱟᱹᱧ ᱧᱮᱞᱟᱱ ᱛᱟᱦᱮᱸᱫ᱾ ᱞᱟᱦᱟ ᱥᱮᱫ ᱱᱚᱜᱼᱚᱭ ᱧᱮᱞᱮᱯᱮ, ᱛᱤᱱ ᱢᱟᱨᱟᱝᱤᱡ ᱵᱟᱨ ᱦᱚᱲ ᱛᱮᱠᱤᱱ ᱜᱚᱜ ᱟᱹᱜᱩᱭ ᱠᱟᱱᱟ ᱠᱚ, ᱧᱮᱞᱮᱯᱮ᱾ ᱳᱨᱮ ᱵᱟᱯ ᱨᱮ, ᱛᱤᱱ ᱢᱟᱨᱟᱝ ᱦᱟᱹᱠᱩ ᱧᱮᱞ ᱡᱚᱝ ᱯᱮ ᱱᱩᱭ᱾ ᱳᱨᱮ ᱵᱟᱯ ᱨᱮ ᱵᱟᱯ, ᱱᱩᱭ ᱫᱚ 50 ᱠᱤᱞᱳ ᱠᱷᱚᱱᱟᱜ ᱪᱮᱛᱟᱱ ᱜᱮ ᱦᱩᱭᱩᱜᱼᱟ, ᱟᱹᱰᱤ ᱢᱟᱨᱟᱝ ᱦᱟᱹᱠᱩ᱾ ᱱᱚᱜᱼᱚᱭ ᱚᱠᱟ ᱞᱮᱠᱟ ᱠᱚ ᱜᱤᱛᱤᱡ ᱜᱤᱰᱤ ᱟᱠᱟᱫ ᱠᱚᱣᱟ ᱱᱩᱠᱩ ᱦᱟᱹᱠᱩ, ᱛᱤᱱᱟᱹᱜ ᱡᱮᱞᱮᱧ ᱡᱮᱞᱮᱧ ᱟᱠᱚ, ᱧᱮᱞ ᱠᱚᱯᱮ᱾ ᱱᱩᱠᱩ ᱦᱟᱹᱠᱩ ᱠᱚ ᱧᱮᱞ ᱠᱚᱯᱮ᱾ ᱵᱟᱯ ᱨᱮ ᱵᱟᱯ, ᱱᱩᱱᱟᱹᱜ ᱥᱮᱬᱟ ᱥᱮᱬᱟ ᱦᱟᱹᱠᱩ ᱱᱚᱜᱼᱚᱭ ᱧᱮᱞ ᱠᱚᱯᱮ ᱥᱮ, ᱚᱠᱟ ᱞᱮᱠᱟ ᱠᱚ ᱞᱳᱰ ᱟᱠᱟᱫ ᱠᱚᱣᱟ ᱠᱚ᱾ ᱛᱤᱱᱟᱹᱜ ᱥᱮᱬᱟ ᱥᱮᱬᱟ ᱦᱟᱹᱠᱩ, ᱜᱚᱞᱫᱟ ᱪᱤᱝᱲᱤ᱾ ᱱᱚᱣᱟ ᱫᱚ ᱦᱩᱭᱩᱜ ᱠᱟᱱᱟ ᱯᱩᱨᱟᱹ ᱟᱲᱚᱛ ᱠᱟᱱᱟ, ᱦᱟᱹᱠᱩ ᱵᱟᱡᱟᱨ ᱨᱮᱱᱟᱜ ᱟᱲᱚᱛ᱾ ᱱᱤᱛᱚᱜ ᱫᱚ ᱵᱟᱦᱨᱮ ᱥᱮᱫ ᱤᱧ ᱚᱰᱚᱠᱚᱜᱼᱟ᱾ ᱧᱮᱞ ᱠᱚᱯᱮ ᱱᱩᱠᱩ ᱦᱟᱹᱠᱩ᱾ ᱱᱚᱰᱮ ᱧᱮᱞ ᱠᱚᱯᱮ, ᱚᱠᱴᱳᱯᱟᱥ ᱟᱨ ᱤᱪᱟᱹᱜ ᱦᱟᱹᱠᱩ ᱠᱚᱠᱚ ᱟᱹᱠᱷᱨᱤᱧᱮᱫ ᱠᱚᱣᱟ ᱠᱚ᱾ ᱱᱤᱛᱚᱜ ᱫᱚ ᱵᱟᱦᱨᱮ ᱥᱮᱫ ᱤᱧ ᱚᱰᱚᱠ ᱦᱮᱡ ᱮᱱᱟ᱾ ᱩᱱᱠᱩ ᱢᱟᱲᱟᱝ ᱥᱟᱹᱦᱤᱡ ᱴᱮᱝᱨᱟ ᱠᱟᱱᱟ ᱠᱚ, ᱢᱟᱱᱮ ᱨᱮᱲᱮᱫ ᱦᱟᱹᱠᱩ ᱠᱟᱱᱟ ᱠᱚ᱾ ᱧᱮᱞ ᱠᱚᱯᱮ᱾ ᱧᱮᱞ ᱠᱚᱯᱮ, ᱚᱱᱟ ᱯᱟᱦᱴᱟ ᱯᱮᱠᱤᱝ ᱮᱫ ᱠᱚᱣᱟ ᱠᱚ ᱦᱟᱹᱠᱩ ᱵᱚᱨᱚᱯᱷ ᱛᱮ ᱚᱠᱟ ᱞᱮᱠᱟ᱾ ᱱᱚᱣᱟ ᱯᱟᱦᱴᱟ ᱫᱚ ᱮᱠᱮᱱ ᱯᱮᱠᱤᱝ ᱜᱮ, ᱦᱟᱹᱠᱩ ᱯᱮᱠᱤᱝ᱾ ᱯᱩᱨᱟᱹ ᱱᱚᱣᱟ ᱯᱟᱦᱴᱟᱧ ᱧᱮᱞ ᱦᱚᱪᱚ ᱠᱮᱫ ᱠᱚᱯᱮᱭᱟ ᱦᱟᱹᱠᱩ ᱵᱟᱡᱟᱨ᱾ ᱛᱚᱵᱮ ᱢᱟ ᱮᱱᱠᱷᱟᱱ ᱜᱟᱛᱮ ᱠᱚ, ᱛᱮᱦᱮᱧᱟᱜ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ ᱵᱮᱥᱤ ᱵᱮᱥᱤ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱜᱟᱛᱮ ᱠᱚ ᱥᱮᱭᱟᱨ ᱟᱠᱚ ᱛᱟᱵᱚᱱ ᱯᱮ᱾ ᱱᱟᱣᱟ ᱱᱟᱣᱟ ᱵᱷᱤᱰᱤᱭᱳ ᱧᱮᱞ ᱞᱟᱹᱜᱤᱫ ᱥᱮᱨᱢᱟ ᱤᱯᱤᱞ ᱥᱟᱱᱛᱟᱞᱤ ᱵᱞᱚᱜ ᱥᱟᱵᱥᱠᱨᱟᱭᱤᱵ ᱠᱟᱛᱮ ᱫᱚᱦᱚ ᱠᱟᱜ ᱛᱟᱵᱚᱱ ᱯᱮ᱾ ᱛᱚᱵᱮ ᱫᱮᱞᱟ ᱵᱚᱱ ᱛᱮᱦᱮᱧ ᱠᱟᱨ ᱢᱚᱛᱚᱱ ᱵᱤᱫᱟᱹᱭ ᱦᱟᱛᱟᱣ ᱮᱫᱟ᱾ ᱟᱭᱢᱟ ᱥᱟᱨᱦᱟᱣ, ᱡᱚᱦᱟᱨ, ᱵᱟᱭ ᱵᱟᱭ᱾